ᱧᱩᱛᱩᱢ ᱞᱤᱧ ᱞᱟᱹᱭᱟ, ᱟᱨᱚᱛᱤ ᱢᱩᱨᱢᱩ, ᱟᱹᱛᱩ ᱛᱟᱞᱮ ᱫᱚ ᱪᱤᱛᱨᱚᱯᱩᱨ ᱯᱟᱱᱰᱟ᱾ ᱟᱞᱮᱭᱟᱜ ᱦᱚᱸ ᱚᱱᱠᱟ ᱜᱮ ᱦᱚᱨ ᱨᱮᱱᱟᱜ ᱥᱚᱢᱚᱥᱥᱟ, ᱢᱚᱴᱟᱢᱩᱴᱤ ᱟᱡ ᱢᱚᱱᱮ ᱦᱚᱭ 15 ᱵᱚᱪᱷᱚᱨ ᱦᱩᱭᱩᱜ ᱠᱟᱱᱟ, ᱦᱚᱨ ᱵᱟᱹᱱᱩᱜ ᱛᱟᱞᱮᱭᱟ, ᱢᱟᱱᱮ ᱟᱲᱮ ᱦᱚᱨ ᱛᱮ, ᱱᱤᱱᱴᱩᱠᱩ ᱟᱲᱮ ᱦᱚᱨ ᱛᱮᱞᱮ ᱛᱟᱲᱟᱢ ᱮᱫᱟ᱾ ᱟᱨ ᱜᱤᱫᱽᱨᱟᱹ, ᱢᱟᱱᱮ ᱜᱤᱫᱽᱨᱟᱹ ᱡᱚᱱᱢᱚ ᱵᱟᱞᱮ ᱠᱷᱚᱱᱟᱜ ᱮᱠᱷᱚᱱᱳ ᱱᱤᱛ ᱫᱷᱟᱹᱨᱤᱡ ᱢᱟᱱᱮ ᱞᱚᱥᱚᱫ ᱨᱮᱜᱮ ᱞᱮ ᱛᱟᱲᱟᱢ ᱮᱫᱟ, ᱦᱚᱨ ᱨᱮᱱᱟᱜ ᱠᱳᱱᱳ ᱡᱳᱜᱟᱡᱳᱜᱽ ᱵᱟᱹᱱᱩᱜ᱾ ᱯᱨᱚᱫᱷᱟᱱ ᱞᱮ ᱞᱟᱹᱭ ᱟᱫᱮᱭᱟ, ᱯᱚᱧᱪᱟᱭᱮᱛ ᱞᱮ ᱞᱟᱹᱭ ᱟᱫᱮᱭᱟ, ᱟᱵᱟᱨ ᱵᱷᱳᱴ ᱥᱮᱴᱮᱨ ᱞᱮᱱᱠᱷᱟᱱ ᱜᱮ ᱦᱤᱡᱩᱜ ᱟᱠᱚ, ᱞᱟᱹᱭᱟ ᱠᱚ, "ᱦᱚᱨ ᱟᱯᱮᱭᱟᱞᱮ, ᱦᱚᱨ ᱟᱯᱮᱭᱟᱞᱮ᱾" ᱮᱵᱟᱨ ᱵᱷᱳᱴ ᱯᱟᱨᱚᱢ ᱞᱮᱱᱠᱷᱟᱱ ᱟᱫᱚ ᱪᱤᱞᱤ ᱦᱚᱸ ᱵᱟᱠᱚ ᱦᱤᱡᱩᱜᱼᱟ᱾ ᱵᱷᱳᱴ ᱢᱟᱲᱟᱝ ᱨᱮᱫᱚ ᱯᱚᱧᱪᱟᱭᱮᱛ ᱮ ᱦᱤᱡᱩᱜᱼᱟ, ᱯᱨᱚᱫᱷᱟᱱ ᱦᱚᱸ ᱦᱤᱡᱩᱜᱼᱟ, ᱥᱚᱭᱚᱝ ᱯᱨᱚᱫᱷᱟᱱ ᱦᱚᱸ ᱦᱮᱡ ᱠᱟᱛᱮ ᱞᱟᱹᱭᱟ, "ᱦᱚᱨ ᱟᱯᱮᱭᱟᱞᱮ, ᱦᱚᱨ ᱟᱯᱮᱭᱟᱞᱮ", ᱠᱤᱱᱛᱩ ᱮᱠᱷᱚᱱᱳ ᱯᱚᱨᱡᱚᱱᱛᱚ ᱵᱟᱠᱚ ᱦᱚᱨ ᱟᱞᱮ ᱠᱟᱱᱟ᱾ ᱟᱨ ᱫᱤᱠᱩ ᱚᱲᱟᱜ ᱨᱮ ᱦᱚᱨ ᱦᱩᱭᱩᱜ ᱠᱟᱱᱟ, ᱢᱟᱱᱮ ᱫᱩᱣᱟᱹᱨ ᱫᱷᱟᱹᱨᱤᱡ ᱫᱤᱠᱩᱣᱟᱜ ᱫᱚ, ᱢᱟᱱᱮ ᱫᱤᱠᱩ ᱫᱚ ᱯᱩᱨᱟᱹ ᱟᱞᱚ ᱠᱚ ᱞᱚᱥᱚᱫᱚᱜ ᱢᱟ᱾ ᱟᱨ ᱥᱟᱱᱛᱟᱲ ᱫᱚ ᱡᱷᱚᱛᱚ ᱛᱟᱭᱚᱢ ᱨᱮ ᱢᱮᱱᱟᱜ ᱫᱚᱦᱚ ᱟᱠᱟᱫ ᱠᱚᱣᱟ ᱠᱚ᱾ ᱥᱟᱱᱛᱟᱲᱟᱜ ᱫᱚ ᱠᱳᱱᱳ ᱢᱟᱱᱮ ᱮᱞᱟᱣ ᱵᱟᱹᱪᱩᱜ ᱟᱹᱱᱤᱡ᱾ ᱥᱟᱱᱛᱟᱲ ᱫᱚ ᱞᱚᱥᱚᱫ ᱨᱮᱠᱚ ᱛᱟᱲᱟᱢ ᱨᱮᱦᱚᱸ ᱴᱷᱤᱠ ᱜᱮ, ᱢᱟᱱᱮ ᱥᱟᱱᱛᱟᱲ ᱫᱚ ᱞᱚᱥᱚᱫ ᱨᱮᱱ ᱦᱚᱲ ᱠᱟᱱᱟ ᱠᱚ, ᱚᱱᱟᱛᱮ ᱞᱚᱥᱚᱫ ᱨᱮᱠᱚ ᱛᱟᱲᱟᱢ ᱮᱫᱟ᱾ ᱟᱨ ᱫᱤᱠᱩ ᱫᱚ, ᱢᱟᱱᱮ ᱫᱤᱠᱩ ᱠᱟᱱᱟ ᱠᱚ, ᱩᱱᱠᱩ ᱫᱚ ᱰᱷᱟᱹᱞᱟᱹᱭ ᱨᱮ, ᱚᱠᱚᱭ ᱯᱤᱪ ᱨᱮ ᱫᱩᱣᱟᱹᱨ ᱫᱷᱟᱹᱨᱤᱡ ᱠᱚ ᱯᱤᱪ ᱠᱟᱜ ᱠᱚᱣᱟ, ᱚᱠᱚᱭ ᱫᱩᱣᱟᱹᱨ ᱫᱷᱟᱹᱨᱤᱡ ᱠᱚ ᱰᱷᱟᱹᱞᱟᱹᱭ ᱠᱟᱜ ᱠᱚᱣᱟ᱾ ᱟᱨ ᱥᱟᱱᱛᱟᱲ ᱫᱚ ᱟᱞᱮ ᱫᱚ ᱞᱚᱥᱚᱫ ᱨᱮᱞᱮ ᱛᱟᱲᱟᱢ ᱮᱫᱟ᱾ ᱱᱚᱜᱼᱚᱭ ᱯᱮ ᱞᱟᱹᱭ ᱠᱮᱫᱟ ᱡᱮ ᱥᱟᱱᱛᱟᱲᱟᱜ ᱦᱚᱨ ᱫᱚ ᱵᱟᱝ ᱰᱷᱟᱞᱟᱭᱚᱜ ᱠᱟᱱᱟ ᱥᱮ ᱵᱟᱝ ᱢᱩᱨᱢᱚᱜ ᱠᱟᱱᱟ, ᱢᱮᱱᱠᱷᱟᱱ ᱪᱷᱟᱹᱛᱤᱠᱟᱜ ᱦᱚᱨ ᱫᱚ ᱰᱷᱟᱞᱟᱭᱚᱜ ᱠᱟᱱᱟ᱾ ᱛᱟᱦᱚᱞᱮ ᱱᱚᱣᱟ ᱤᱫᱤ ᱠᱟᱛᱮ ᱚᱠᱟ ᱨᱮᱯᱮ ᱡᱟᱱᱟᱣ ᱞᱮᱫᱟ? ᱡᱟᱱᱟᱣ ᱠᱟᱫᱟᱞᱮ ᱛᱚ, ᱢᱟᱱᱮ ᱯᱨᱚᱫᱷᱟᱱ ᱠᱚᱴᱷᱮᱱ ᱟᱨᱠᱤ, ᱜᱨᱟᱢᱤᱠ ᱯᱚᱧᱪᱟᱭᱮᱛ ᱴᱷᱮᱱ, ᱯᱨᱚᱫᱷᱟᱱ ᱴᱷᱮᱱ, ᱩᱱᱠᱩ ᱠᱚᱴᱷᱮᱱ ᱞᱮ ᱡᱟᱱᱟᱣ ᱠᱟᱜᱼᱟ, ᱠᱤᱱᱛᱩ ᱵᱟᱝ᱾ ᱚᱞ ᱵᱤᱞ ᱛᱟᱞᱟ ᱛᱮᱜᱮ ᱦᱩᱭ ᱠᱟᱱ ᱛᱟᱯᱮ ᱱᱚᱝᱠᱟ? ᱦᱚᱸ, ᱚᱞ ᱵᱤᱞ ᱦᱚᱸ ᱱᱚᱝᱠᱟ ᱢᱤᱫ ᱫᱷᱟᱣ ᱦᱩᱭ ᱞᱮᱱᱟ, ᱯᱨᱚᱫᱷᱟᱱᱮ ᱮᱢ ᱞᱮᱜᱼᱟ ᱚᱞ ᱵᱤᱞ ᱡᱮ ᱨᱟᱥᱛᱟ ᱠᱟᱜ ᱛᱟᱯᱮᱭᱟᱞᱮ, ᱠᱤᱱᱛᱩ ᱵᱟᱠᱚ ᱨᱟᱥᱛᱟ ᱟᱠᱟᱫ ᱛᱟᱞᱮᱭᱟ᱾ ᱡᱟᱦᱟᱸ ᱚᱞ ᱵᱤᱞ ᱠᱚ ᱮᱢ ᱞᱮᱫᱟ, ᱚᱱᱟ ᱚᱞ ᱵᱤᱞ ᱛᱮ ᱠᱷᱚᱡᱽ ᱠᱷᱚᱵᱚᱨ ᱦᱟᱛᱟᱣ ᱯᱮ ᱡᱮ ᱪᱮᱫ ᱨᱮᱱᱟᱜ ᱠᱷᱚᱵᱚᱨ ᱦᱩᱭᱱᱟ ᱚᱱᱟ ᱦᱚᱨ ᱨᱮᱱᱟᱜ᱾ ᱦᱚᱸ, ᱠᱷᱚᱡᱽ ᱦᱚᱸᱞᱮ ᱦᱟᱛᱟᱣ ᱞᱮᱫᱟ, ᱞᱟᱹᱭ ᱠᱮᱫᱟ ᱠᱚ, "ᱦᱟᱯᱮ ᱦᱚᱨ ᱟᱯᱮᱭᱟᱞᱮ, ᱦᱚᱨ ᱟᱯᱮᱭᱟᱞᱮ, ᱮᱭ ᱵᱷᱳᱴ ᱴᱟ ᱯᱟᱨᱚᱢ ᱞᱮᱱ ᱜᱮ, ᱮᱭ ᱵᱷᱳᱴ ᱦᱤᱡᱩᱜ ᱠᱟᱱᱟ, ᱦᱚᱨ ᱟᱯᱮᱭᱟᱞᱮ", ᱮᱭᱨᱚᱠᱚᱢ ᱦᱤᱡᱩᱜᱼᱟ᱾ ᱦᱳᱭ, ᱛᱟᱨᱯᱚᱨᱮ ᱟᱫᱚ ᱩᱠᱩᱨ, ᱟᱫᱚ ᱮᱠᱷᱚᱱ ᱟᱫᱚ ᱢᱟᱱᱮ ᱵᱷᱳᱴ ᱪᱟᱵᱟ ᱪᱟᱞᱟᱣ ᱞᱮᱱᱠᱷᱟᱱ ᱜᱮ ᱟᱫᱚ ᱦᱚᱲ ᱟᱞᱮ ᱴᱷᱮᱱ ᱪᱟᱞᱟᱣ ᱦᱚᱸ ᱵᱟᱠᱚ ᱪᱟᱞᱟᱜᱼᱟ, ᱪᱮᱫ ᱦᱚᱸ ᱵᱟᱝ᱾ ᱟᱨ ᱚᱞ ᱵᱤᱞ ᱦᱚᱸ ᱢᱮᱱᱟᱜᱼᱟ, ᱢᱚᱪᱟ ᱛᱮᱦᱚᱸ ᱠᱟᱛᱷᱟ ᱠᱚ ᱮᱢ ᱠᱟᱜ ᱞᱮ ᱡᱮ ᱵᱟᱝ ᱵᱷᱳᱴ ᱪᱟᱞᱟᱣ ᱞᱮᱱᱠᱷᱟᱱ ᱜᱮᱞᱮ ᱦᱚᱨ ᱟᱯᱮᱭᱟ, ᱱᱤᱭᱟᱹ ᱫᱷᱟᱣ ᱵᱷᱳᱴ ᱨᱮ ᱫᱟᱲᱮ ᱞᱮᱯᱮ, ᱦᱚᱨ ᱟᱯᱮᱭᱟᱞᱮ, ᱮᱭᱨᱚᱠᱚᱢ ᱵᱮᱯᱟᱨ᱾ ᱟᱫᱚ ᱠᱳᱱᱳ ᱵᱟᱠᱚ ᱦᱚᱨ ᱟᱞᱮ ᱠᱟᱱᱟ᱾ ᱟᱹᱞᱤᱧᱟᱜ ᱩᱯᱨᱩᱢ ᱫᱚ ᱦᱚᱪᱪᱷᱮ ᱥᱚᱨᱚᱥᱚᱛᱤ ᱦᱟᱸᱥᱫᱟ, ᱠᱨᱤᱥᱱᱚᱯᱨᱤᱭᱟ ᱟᱹᱛᱩ᱾ ᱛᱮᱦᱮᱧ ᱱᱚᱣᱟ ᱯᱤᱝᱲᱟ ᱨᱮ ᱪᱮᱫ ᱞᱟᱹᱜᱤᱫ ᱯᱮ ᱦᱮᱡ ᱟᱠᱟᱱᱟ? ᱦᱮᱸ᱾ ᱪᱮᱫ ᱞᱟᱹᱜᱤᱫ ᱞᱤᱧ ᱯᱤᱝᱲᱟ ᱨᱮ ᱪᱮᱫ ᱠᱟᱱ ᱯᱮ ᱦᱮᱡ ᱟᱠᱟᱱᱟ? ᱚ, ᱪᱮᱫ ᱞᱟᱹᱜᱤᱫ ᱞᱤᱧ ᱦᱮᱡ ᱟᱠᱟᱱᱟ? ᱦᱮᱡ ᱟᱠᱟᱱᱟᱞᱤᱧ ᱱᱚᱜᱼᱚᱭ ᱱᱚᱣᱟ ᱠᱚ ᱫᱟᱹᱵᱤ ᱫᱟᱵᱟ ᱠᱚ, ᱚᱱᱟ ᱠᱚᱫᱚ ᱵᱟᱹᱞᱤᱧ ᱞᱟᱹᱭᱟ ᱟᱹᱞᱤᱧ ᱫᱚ, ᱟᱹᱞᱤᱧᱟᱜ ᱚᱠᱟ ᱤᱭᱟᱹ, ᱚᱱᱟ ᱜᱮᱞᱤᱧ ᱞᱟᱹᱭᱟ ᱟᱹᱞᱤᱧ ᱫᱚ, ᱚᱠᱟᱞᱮ ᱞᱟᱹᱠᱛᱤ᱾ ᱮᱵᱟᱨ ᱟᱹᱞᱤᱧᱟᱜ ᱞᱟᱹᱠᱛᱤ ᱫᱚ ᱦᱩᱭᱩᱜ ᱠᱟᱱᱟ ᱡᱮ ᱟᱡ ᱢᱚᱱᱮ ᱦᱚᱭ ᱟᱹᱞᱤᱧᱟᱜ, ᱟᱹᱞᱤᱧ ᱢᱟᱱᱮ ᱟᱹᱜᱩ ᱟᱠᱟᱫ ᱞᱤᱧᱟ ᱠᱚ 25-26 ᱵᱚᱪᱷᱚᱨ ᱦᱩᱭᱩᱜ ᱠᱟᱱ ᱛᱟᱹᱞᱤᱧᱟ᱾ ᱮᱵᱟᱨᱮ ᱚᱱᱟ ᱢᱟᱲᱟᱝ ᱠᱷᱚᱱᱟᱜ ᱫᱟᱫᱩ, ᱜᱚᱲᱚᱢ ᱦᱟᱲᱟᱢ ᱠᱚᱠᱚ ᱛᱟᱦᱮᱸ ᱞᱮᱱᱟ ᱠᱚ, ᱛᱚᱠᱷᱚᱱ ᱜᱚᱲᱚᱢ ᱵᱩᱰᱷᱤ ᱠᱚ, ᱠᱤ ᱦᱚᱭᱛᱳ ᱵᱟᱵᱟ ᱛᱟᱠᱚᱣᱟᱜ ᱚᱢᱵᱚᱞ ᱠᱷᱚᱱᱟᱜ ᱢᱟᱱᱮ ᱢᱤᱫᱴᱟᱝ ᱦᱚᱨ ᱡᱳᱜᱟᱡᱳᱜᱽ ᱵᱟᱹᱪᱩᱜ ᱟᱱ ᱛᱟᱞᱮᱭᱟ᱾ ᱮᱵᱟᱨᱮ ᱛᱚᱠᱷᱚᱱ ᱡᱚᱠᱷᱚᱱ ᱜᱮ ᱵᱷᱳᱴ ᱦᱤᱡᱩᱜᱼᱟ, ᱵᱷᱳᱴ ᱮᱢ ᱢᱟᱲᱟᱝ ᱛᱚᱠᱷᱚᱱ ᱠᱚ ᱦᱤᱡᱩᱜᱼᱟ ᱠᱚ ᱯᱟᱨᱴᱤ ᱨᱤᱱ ᱦᱚᱲ, ᱡᱮ ᱵᱷᱳᱴ ᱮᱢᱟ ᱞᱮᱯᱮ ᱥᱮ ᱟᱞᱮᱭᱟᱜ ᱦᱚᱨ ᱟᱯᱮᱭᱟᱜ ᱪᱤᱱᱛᱟᱹ ᱵᱟᱹᱪᱩᱜ ᱟᱹᱱᱤᱡ, ᱦᱚᱨ ᱦᱩᱭᱩᱜ ᱛᱟᱯᱮᱭᱟ᱾ ᱚᱱᱠᱟ ᱠᱟᱛᱮ ᱵᱷᱳᱴ ᱠᱚ ᱦᱟᱛᱟᱣᱟ ᱠᱚ᱾ ᱮᱵᱟᱨᱮ ᱵᱷᱳᱴ ᱪᱟᱵᱟᱭᱮᱱ ᱠᱷᱟᱱ ᱡᱚᱛᱚᱣᱟᱜ ᱪᱟᱵᱟᱭᱮᱱᱟ ᱛᱚᱠᱷᱚᱱ ᱫᱚ ᱟᱫᱚ᱾ ᱥᱟᱱᱟᱢ ᱠᱚᱵᱚᱱ ᱵᱟᱲᱟᱭᱟ, ᱢᱮᱱᱠᱷᱟᱱ ᱚᱞ ᱵᱤᱞ ᱪᱷᱟᱲᱟ ᱠᱳᱱᱳ ᱠᱟᱹᱢᱤ ᱵᱟᱝ ᱦᱩᱭᱩᱜᱼᱟ᱾ ᱟᱯᱮ ᱠᱤ ᱚᱞ ᱵᱤᱞ ᱞᱮᱫᱟ ᱯᱮ? ᱵᱟᱝᱟ, ᱚᱞ ᱵᱤᱞ ᱫᱚ ᱪᱮᱫ ᱦᱚᱸ ᱵᱟᱝ ᱦᱩᱭ ᱠᱟᱱᱟ᱾ ᱮᱵᱟᱨᱮ ᱟᱞᱮ ᱯᱚᱧᱪᱟᱭᱮᱛ ᱞᱟᱹᱭ ᱦᱩᱭ ᱠᱟᱱᱟ, ᱛᱚᱠᱷᱚᱱ ᱩᱱᱤ ᱞᱟᱹᱭᱟ, "ᱟᱪᱪᱷᱟ, ᱟᱞᱚᱯᱮ ᱪᱤᱱᱛᱟᱹᱭᱟ ᱥᱮ, ᱟᱨ ᱦᱚᱨ ᱛᱮᱭᱟᱨ ᱦᱩᱭᱩᱜᱼᱟ᱾" ᱵᱟᱵᱟ ᱛᱟᱦᱮᱸ ᱞᱮᱱᱟ ᱩᱱ ᱥᱚᱢᱚᱭ ᱫᱚ, ᱵᱟᱵᱟ ᱛᱟᱦᱮᱸ ᱠᱟᱞᱤᱱ ᱜᱮ ᱩᱱᱤ ᱦᱚᱸ ᱫᱚᱢᱮ ᱫᱟᱹᱲ ᱵᱟᱲᱟ ᱞᱮᱜᱼᱟᱭ ᱦᱚᱨ ᱞᱟᱹᱜᱤᱫ ᱜᱮ᱾ ᱮᱵᱟᱨᱮ ᱢᱮᱛᱟᱭ ᱠᱟᱱᱟ ᱠᱚ, "ᱟᱨ ᱴᱷᱤᱠ ᱜᱮᱭᱟ, ᱛᱟᱦᱞᱮ ᱪᱤᱱᱛᱟᱹ ᱵᱟᱝ ᱦᱩᱭᱩᱜᱼᱟ, ᱦᱚᱨ ᱵᱮᱱᱟᱣ ᱟᱯᱮᱭᱟᱞᱮ᱾" ᱛᱟᱦᱞᱮ ᱜᱤᱫᱽᱨᱟᱹ ᱠᱚ ᱚᱞ ᱯᱟᱲᱦᱟᱜ ᱠᱟᱱ ᱛᱟᱞᱮᱭᱟ, ᱵᱤᱥᱮᱥ ᱚᱥᱩᱵᱤᱫᱷᱟ ᱱᱚᱜᱼᱚᱭ ᱡᱮ ᱡᱟᱹᱯᱩᱫ ᱫᱤᱱ ᱛᱚ, ᱪᱟᱞᱟᱜ ᱦᱤᱡᱩᱜ ᱮᱢᱚᱱ ᱚᱥᱩᱵᱤᱫᱷᱟ, ᱦᱚᱲᱟᱜ ᱨᱟᱪᱟ ᱪᱮᱛᱟᱱ ᱛᱮᱞᱮ ᱪᱟᱞᱟᱜᱼᱟ᱾ ᱮᱵᱟᱨᱮ ᱠᱟᱹᱴᱤᱡ ᱪᱩᱞᱩᱝ ᱡᱩᱫᱤ ᱦᱚᱭᱛᱳ ᱚᱱᱟ ᱤᱴᱟᱹ ᱠᱚᱠᱚ ᱵᱤᱪᱷᱟᱹᱣ ᱠᱟᱜᱼᱟ, ᱠᱤ ᱦᱚᱭᱛᱳ ᱠᱟᱴ ᱠᱚ ᱵᱤᱪᱷᱟᱹᱣ ᱠᱟᱜᱼᱟ, ᱠᱟᱹᱡ ᱪᱩᱞᱩᱝ ᱡᱩᱫᱤ ᱦᱚᱭᱛᱳ ᱵᱮᱛᱟᱞ ᱤᱭᱟᱹ ᱠᱟᱛᱮᱢ ᱪᱟᱞᱟᱣ ᱟᱠᱟᱱ ᱨᱮᱜᱮ, ᱮᱵᱟᱨᱮ ᱛᱚᱠᱷᱚᱱ ᱟᱫᱚ ᱠᱚ ᱞᱟᱹᱭᱟ, "ᱦᱮᱸ, ᱨᱟᱪᱟ ᱞᱚᱥᱚᱫᱚᱜ ᱠᱟᱱ ᱛᱟᱞᱮᱭᱟ, ᱱᱚᱝᱠᱟᱛᱮ ᱥᱟᱭᱠᱮᱞ, ᱢᱚᱴᱚᱨ ᱥᱟᱭᱠᱮᱞ ᱯᱮ ᱤᱫᱤᱭᱟᱯᱮ᱾" ᱮᱭᱨᱚᱠᱚᱢ ᱥᱚᱢᱚᱥᱥᱟ, ᱟᱹᱰᱤ ᱨᱚᱠᱚᱢ ᱱᱟᱱᱟ ᱨᱚᱠᱚᱢ ᱥᱚᱢᱚᱥᱥᱟ, ᱢᱤᱫᱴᱮᱱ ᱦᱚᱨ ᱜᱮ ᱵᱟᱹᱪᱩᱜ ᱟᱱ ᱛᱟᱞᱮᱭᱟ᱾ ᱛᱚᱠᱷᱚᱱ ᱟᱫᱚ ᱛᱟᱭᱚᱢ ᱛᱮ ᱪᱮᱫ ᱠᱚ ᱞᱟᱹᱭ ᱠᱮᱜᱼᱟ ᱠᱚ, "ᱵᱟᱝᱟ, ᱟᱯᱮᱭᱟᱜ ᱠᱤ ᱟᱨ ᱟᱯᱮ ᱡᱟᱭᱜᱟ ᱮᱢᱟ ᱞᱮᱯᱮ, ᱛᱟᱦᱞᱮ ᱟᱞᱮ ᱦᱚᱨ ᱞᱮ ᱵᱮᱱᱟᱣ ᱟᱞᱮᱭᱟ᱾" ᱟᱨ ᱚᱱᱟ ᱠᱤ ᱥᱚᱢᱵᱷᱚᱵ? ᱟᱹᱵᱤᱱ ᱞᱟᱹᱭ ᱵᱤᱱ ᱢᱟ, ᱡᱟᱦᱟᱸᱭ ᱜᱮ ᱠᱤ ᱡᱟᱦᱟᱸᱭ ᱡᱟᱭᱜᱟ ᱮᱢ ᱠᱟᱛᱮ ᱠᱤ ᱦᱚᱨ ᱠᱚ ᱵᱮᱱᱟᱣ ᱟᱠᱚᱣᱟ ᱠᱚ? ᱢᱮᱱᱠᱷᱟᱱ ᱚᱱᱟ ᱜᱮ ᱥᱚᱢᱚᱥᱥᱟ ᱡᱮ ᱱᱤᱭᱚᱢ ᱢᱮᱱᱟᱜᱼᱟ, ᱡᱟᱦᱟᱱ ᱥᱚᱨᱠᱟᱨ ᱡᱤᱱᱤᱥ ᱧᱟᱢ ᱠᱷᱟᱹᱛᱤᱨ ᱵᱟ ᱦᱟᱢᱮᱴ ᱞᱮᱠᱷᱟᱱ ᱱᱚᱣᱟ ᱞᱟᱹᱜᱤᱫ ᱡᱟᱦᱟᱸ ᱟᱵᱮᱫᱚᱱ ᱦᱩᱭᱩᱜᱼᱟ, ᱟᱨ ᱦᱚᱨ ᱵᱚᱞᱚ ᱡᱟᱦᱟᱱ ᱵᱚᱞᱚ ᱟᱵᱮᱫᱚᱱ ᱦᱩᱭᱩᱜᱼᱟ ᱯᱨᱚᱛᱷᱚᱢ ᱚᱧᱪᱚᱞ ᱨᱮ, BDO office ᱨᱮ, ᱡᱟᱦᱟᱸ ᱨᱮᱜᱮ ᱱᱚᱝᱠᱟ ᱠᱟᱛᱷᱟ ᱢᱮᱱᱟᱜ ᱠᱟᱫᱟ᱾ ᱢᱮᱱᱠᱷᱟᱱ ᱵᱟᱝᱟ, ᱚᱱᱟ ᱠᱚᱫᱚ ᱵᱟᱝ ᱤᱭᱟᱹ ᱦᱩᱭ ᱠᱟᱱᱟ᱾ ᱮᱵᱟᱨᱮ ᱱᱩᱠᱩ ᱯᱟᱨᱜᱟᱱᱟ ᱚᱯᱷᱤᱥ ᱠᱚᱨᱮ ᱜᱮ ᱞᱟᱹᱭ ᱦᱩᱭ ᱞᱮᱱ ᱛᱟᱦᱮᱸᱫ, ᱟᱫᱚ ᱞᱟᱹᱭᱟ, "ᱟᱪᱪᱷᱟ, ᱴᱷᱤᱠ ᱜᱮᱭᱟ ᱦᱟᱸᱜ᱾" ᱚᱱᱮ ᱡᱮ ᱴᱷᱤᱠ ᱜᱮᱭᱟ, ᱮᱠᱷᱚᱱ ᱚᱱᱟ ᱴᱷᱤᱠ ᱨᱮᱜᱮ ᱪᱟᱵᱟᱭᱮᱱᱟ, ᱮᱠᱷᱚᱱ ᱱᱤᱛᱚᱜ ᱯᱚᱨᱡᱚᱱᱛᱚ ᱵᱟᱝ ᱦᱩᱭ ᱠᱟᱱ ᱛᱟᱞᱮᱭᱟ᱾